ᱚᱞ ᱪᱮᱢᱮᱫ ᱜᱮ ᱡᱩᱫᱤ ᱵᱮᱥ ᱴᱷᱤᱠ ᱵᱟᱵᱚᱱ ᱯᱟᱲᱦᱟᱣ ᱜᱟᱱᱟ ᱥᱮ, ᱮᱱᱠᱷᱟᱱ ᱫᱚ ᱥᱟᱱᱛᱟᱲᱤ ᱫᱚ ᱢᱟᱲᱟᱝ ᱥᱮᱱ ᱫᱚ ᱜᱟᱱ ᱜᱮ ᱵᱟᱵᱚ ᱜᱟᱱᱟ᱾ ᱚᱱᱟ ᱚᱞ ᱪᱮᱢᱮᱫ ᱟᱹᱰᱤ ᱞᱟᱹᱠᱛᱤᱭᱟᱱ ᱯᱚᱛᱚᱵ ᱠᱟᱱᱟ᱾ ᱱᱤᱭᱟᱹ ᱦᱩᱰᱤᱧ ᱦᱩᱰᱤᱧ ᱚᱞ ᱪᱮᱢᱮᱫ ᱛᱮᱜᱮ ᱱᱤᱭᱟᱹ ᱡᱩᱫᱤ ᱵᱮᱥ ᱴᱷᱤᱠ ᱵᱚᱱ ᱚᱞ ᱯᱟᱲᱦᱟᱣ ᱠᱮᱜᱼᱟ, ᱯᱟᱲᱦᱟᱣ ᱵᱚᱱ ᱜᱟᱱ ᱠᱮᱜᱼᱟ, ᱚᱞ ᱵᱚᱱ ᱜᱟᱱ ᱠᱮᱜᱼᱟ, ᱮᱱᱠᱷᱟᱱ ᱟᱵᱚᱣᱟᱜ ᱚᱱᱟ ᱢᱚᱱᱮ ᱢᱮᱫ ᱵᱩᱥᱟᱹᱲᱟᱜ ᱵᱚᱱᱟ᱾ ᱫᱩᱱᱤᱭᱟᱹ ᱨᱮᱭᱟᱜ ᱥᱟᱱᱟᱢ ᱞᱮᱠᱟᱱᱟᱜ ᱯᱟᱹᱨᱥᱤ ᱨᱮᱭᱟᱜ ᱡᱚᱛᱚᱣᱟᱜ ᱵᱚᱱ ᱴᱷᱤᱠᱟᱹ ᱫᱟᱲᱮᱭᱟᱜᱼᱟ᱾ ᱦᱮᱸ, ᱛᱟᱦᱚᱞᱮ ᱱᱚᱰᱮ ᱱᱚᱣᱟ ᱜᱮ ᱵᱮᱥ ᱴᱷᱤᱠ ᱪᱮᱫᱚᱜ ᱫᱚᱨᱠᱟᱨ ᱠᱟᱱᱟ᱾ ᱱᱚᱣᱟ ᱜᱮ ᱡᱩᱫᱤ ᱵᱮᱥ ᱴᱷᱤᱠ ᱵᱟᱵᱚᱱ ᱪᱮᱫᱚᱜᱼᱟ, ᱮᱱᱠᱷᱟᱱ ᱫᱚ ᱵᱟᱵᱚᱱ ᱜᱟᱱᱟ, ᱢᱟᱲᱟᱝ ᱥᱮᱱ ᱜᱟᱱ ᱜᱮ ᱵᱟᱵᱚ ᱜᱟᱱᱟ᱾ ᱪᱚᱞᱚ ᱞᱟᱹᱭ ᱛᱟᱵᱚᱱ ᱯᱮ, ᱦᱮᱸ? ᱚ, ᱟ, ᱤ, ᱩ, ᱮ, ᱳ᱾ ᱱᱚᱣᱟ ᱫᱚ ᱨᱟᱦᱟ ᱟᱲᱟᱝ ᱠᱟᱱᱟ᱾ ᱤᱱᱟᱹ ᱯᱚᱨᱮ ᱠᱮᱪᱮᱫ ᱟᱲᱟᱝ᱾ ᱤᱧ, ᱟᱢ, ᱚᱛ, ᱩᱵ᱾ ᱤᱱᱟᱹ ᱯᱚᱨᱮ ᱚᱸᱰᱮ ᱚ ᱛᱮ ᱱᱩᱠᱩ ᱠᱮᱪᱮᱫ ᱟᱲᱟᱝ ᱠᱚ ᱟᱹᱭᱩᱨ ᱠᱟᱱᱟ, ᱚ ᱞᱮᱠᱟᱱ ᱠᱚ, ᱦᱮᱸ? ᱚ, ᱚᱛ, ᱚ, ᱚᱝ, ᱚᱞ᱾ ᱟ, ᱟᱠ, ᱟᱡ, ᱟᱢ, ᱟᱣ᱾ ᱤ, ᱤᱥ, ᱤᱦ, ᱤᱧ, ᱤ᱾ ᱩ, ᱩᱪ, ᱩᱫ, ᱩᱲ, ᱩᱭ᱾ ᱮ, ᱮᱯ, ᱮᱰ, ᱮᱱ, ᱮᱲ᱾ ᱳ, ᱳᱴ, ᱳᱵ, ᱳᱝ, ᱳᱦ᱾ ᱟᱨ ᱱᱚᱣᱟ ᱠᱚᱫᱚ ᱴᱩᱰᱟᱹᱜ ᱪᱤᱠᱤ ᱠᱟᱱᱟ᱾ ᱱᱚᱣᱟ ᱴᱩᱰᱟᱹᱜ ᱪᱤᱠᱤ ᱠᱚᱫᱚ ᱟᱠᱚ ᱥᱩᱢᱩᱝ ᱛᱮ ᱵᱟᱝ ᱟᱲᱟᱝᱚᱜᱼᱟ᱾ ᱮᱴᱟᱜ ᱪᱤᱠᱤ ᱠᱚᱨᱮ ᱡᱟᱯᱟᱜᱚᱜᱼᱟ ᱟᱨ ᱚᱱᱟ ᱪᱤᱠᱤ ᱠᱚᱨᱮᱱᱟᱜ ᱟᱲᱟᱝ ᱠᱚᱠᱚ ᱟᱹᱨᱩ ᱦᱚᱪᱚᱭᱟ᱾ ᱢᱟ ᱛᱟᱦᱞᱮ ᱞᱟᱹᱭ ᱛᱟᱵᱚᱱ ᱯᱮ᱾ ᱢᱩ ᱴᱩᱰᱟᱹᱜ, ᱜᱟᱹᱦᱞᱟᱹ ᱴᱩᱰᱟᱹᱜ, ᱨᱮᱞᱟ, ᱯᱷᱟᱨᱠᱟ, ᱚᱦᱚᱫ᱾ ᱟᱨ ᱱᱚᱰᱮ ᱢᱤᱫ, ᱵᱟᱨ, ᱯᱮ, ᱯᱩᱱ, ᱢᱚᱬᱮ, ᱛᱩᱨᱩᱭ, ᱮᱭᱟᱭ, ᱤᱨᱟᱹᱞ, ᱟᱨᱮ ᱟᱨ ᱥᱩᱱᱱᱚ᱾ ᱱᱤᱭᱟᱹ 10 ᱜᱚᱴᱟᱝ ᱮᱞ ᱛᱮᱜᱮ ᱦᱩᱰᱤᱧ ᱠᱷᱚᱱ ᱦᱩᱰᱤᱧᱟᱜ ᱵᱚ ᱚᱞ ᱫᱟᱲᱮᱭᱟᱜᱼᱟ ᱟᱨ ᱢᱟᱨᱟᱝ ᱠᱷᱚᱱ ᱢᱟᱨᱟᱝᱟᱜ, ᱡᱟᱦᱟᱸ ᱞᱮᱠᱷᱟ ᱨᱮᱭᱟᱜ ᱢᱩᱪᱟᱹᱫ ᱜᱮ ᱵᱟᱹᱱᱩᱜ ᱟᱱᱟ, ᱩᱱᱟᱹᱜ ᱥᱮᱬᱟ ᱚᱞᱚᱜᱚᱜᱼᱟ, ᱦᱮᱸ? ᱱᱤᱠᱩ 10 ᱜᱚᱴᱟᱝ ᱮᱞ ᱛᱮᱜᱮ᱾ ᱪᱚᱞᱚ, ᱤᱱᱟᱹ ᱯᱚᱨᱮ ᱵᱚᱱ ᱯᱟᱲᱦᱟᱜᱼᱟ ᱚ᱾ ᱚ ᱚᱛ ᱚ᱾ ᱚ ᱚ ᱚ᱾ ᱚ ᱚᱝ ᱚᱝ᱾ ᱚ ᱚᱞ ᱚᱞ᱾ ᱟ᱾ ᱟ ᱟᱠ ᱟᱠ᱾ ᱟ ᱟᱡ ᱟᱡ᱾ ᱟ ᱟᱢ ᱟᱢ᱾ ᱟ ᱟᱣ ᱟᱣ᱾ ᱤ᱾ ᱤ ᱤᱥ ᱤᱥ᱾ ᱤ ᱤᱦ ᱤᱦ᱾ ᱤ ᱤᱧ ᱤᱧ᱾ ᱤ ᱤᱨ ᱤᱨ᱾ ᱩ᱾ ᱩ ᱩᱪ ᱩᱪ᱾ ᱩ ᱩᱫ ᱩᱫ᱾ ᱩ ᱩᱬ ᱩᱬ᱾ ᱩ ᱩᱭ ᱩᱭ᱾ ᱮ᱾ ᱮ ᱮᱯ ᱮᱯ᱾ ᱮ ᱮᱰ ᱮᱰ᱾ ᱮ ᱮᱱ ᱮᱱ᱾ ᱮ ᱮᱲ ᱮᱲ᱾ ᱳ᱾ ᱳ ᱳᱴ ᱳᱴ᱾ ᱳ ᱳᱯ ᱳᱯ᱾ ᱳ ᱳᱝ ᱳᱝ᱾ ᱳ ᱳᱦ ᱳᱦ᱾ ᱚ᱾ ᱟ᱾ ᱤ᱾ ᱩ᱾ ᱮ᱾ ᱳ᱾ ᱚ᱾ ᱟᱹ᱾ ᱮ᱾ ᱳ᱾ ᱱᱩᱠᱩ ᱦᱚᱸᱠᱚ ᱨᱟᱦᱟ ᱟᱲᱟᱝ ᱠᱟᱱ ᱜᱮᱭᱟ᱾ ᱦᱮᱸ, ᱱᱩᱠᱩ ᱨᱟᱦᱟ ᱟᱲᱟᱝ ᱨᱮᱜᱮ ᱱᱚᱣᱟ ᱢᱩ ᱴᱩᱰᱟᱹᱜ ᱱᱚᱰᱮ ᱡᱟᱯᱟᱜ ᱟᱠᱟᱱᱟ, ᱚᱱᱟ ᱤᱫᱤ ᱠᱟᱛᱮ ᱱᱩᱠᱩᱣᱟᱜ ᱟᱲᱟᱝ ᱠᱚ ᱟᱹᱨᱩᱭᱮᱱᱟ᱾ ᱟᱹᱨᱩᱭᱮᱱᱟ ᱥᱮ ᱵᱟᱝ? ᱚ ᱛᱟᱦᱮᱸᱭᱮᱱᱟ, ᱚ ᱨᱮ ᱡᱩᱫᱤ ᱢᱩ ᱴᱩᱰᱟᱹᱜ ᱞᱟᱜᱟᱣ ᱮᱱ ᱠᱷᱟᱱ ᱪᱤᱠᱟᱹᱭᱮᱱᱟ? ᱚᱭᱮᱱᱟ᱾ ᱚ ᱦᱚᱸ ᱢᱤᱫᱴᱟᱝ ᱨᱟᱦᱟ ᱟᱲᱟᱝ ᱠᱟᱱ ᱜᱮᱭᱟ᱾ ᱟ᱾ ᱱᱚᱣᱟ ᱦᱚᱸ ᱨᱟᱦᱟ ᱟᱲᱟᱝ ᱠᱟᱱ ᱜᱮᱭᱟ᱾ ᱤ᱾ ᱩ᱾ ᱮ᱾ ᱳ᱾ ᱚ᱾ ᱟᱹ᱾ ᱮ᱾ ᱳ᱾ ᱱᱚᱣᱟ ᱫᱚ ᱜᱟᱹᱦᱞᱟᱹ ᱴᱩᱰᱟᱹᱜ, ᱦᱮᱸ, ᱱᱚᱣᱟ ᱫᱚ ᱜᱟᱹᱦᱞᱟᱹ ᱴᱩᱰᱟᱹᱜ ᱞᱟᱜᱟᱛ ᱟᱠᱟᱱᱟ ᱥᱮ ᱡᱟᱯᱟᱜ ᱟᱠᱟᱱᱟ, ᱚᱱᱟ ᱤᱫᱤ ᱠᱟᱛᱮ ᱱᱩᱠᱩᱣᱟᱜ ᱟᱲᱟᱝ ᱦᱚᱸ ᱟᱹᱨᱩᱜ ᱠᱟᱱᱟ, ᱱᱩᱠᱩ ᱦᱚᱸᱠᱚ ᱨᱟᱦᱟ ᱟᱲᱟᱝ ᱠᱟᱱ ᱜᱮᱭᱟ᱾ ᱜᱩᱨᱩ ᱜᱚᱢᱠᱮ ᱟᱡ ᱡᱚᱠᱷᱚᱱ ᱚᱞ ᱪᱤᱠᱤ ᱯᱟᱥᱱᱟᱣᱟᱭ, ᱮᱱᱠᱷᱟᱱ ᱟᱡ ᱩᱢᱮᱨ ᱨᱮᱱ ᱡᱟᱦᱟᱸ ᱛᱤᱱᱟᱹᱜ ᱜᱮ ᱜᱚᱲᱚ ᱠᱚ ᱛᱟᱦᱮᱸᱱᱟ ᱟᱨ ᱵᱟᱝ ᱜᱚᱢᱠᱮ ᱠᱚ ᱛᱟᱦᱮᱸᱱᱟ ᱟᱨ ᱡᱟᱦᱟᱸ ᱛᱤᱱᱟᱹᱜ ᱯᱟᱲᱦᱟᱣ ᱞᱮᱫ ᱠᱚᱣᱟ, ᱚᱞ ᱪᱤᱠᱤ ᱪᱮᱫ ᱜᱮ ᱵᱟᱠᱚ ᱪᱮᱫ ᱫᱟᱲᱮᱭᱟᱫᱟ᱾ ᱱᱚᱣᱟ ᱵᱩᱡᱷᱟᱹᱣ ᱵᱟᱠᱚ ᱵᱩᱡᱷᱟᱹᱣ ᱫᱟᱲᱮᱭᱟᱜ ᱠᱟᱱᱟ᱾ ᱩᱱᱤ ᱵᱟᱨ ᱵᱟᱨᱮ ᱵᱩᱡᱷᱟᱹᱣ ᱠᱚ ᱨᱮᱦᱚᱸ ᱵᱟᱠᱚ ᱵᱩᱡᱷᱟᱹᱜ ᱠᱟᱱᱟ᱾ ᱵᱟᱠᱚ ᱵᱩᱡᱷᱟᱹᱣ ᱞᱮᱱᱠᱷᱟᱱ ᱪᱮᱫ ᱪᱤᱠᱟᱹᱭᱟ ᱜᱩᱨᱩ ᱜᱚᱢᱠᱮ? ᱞᱟᱹᱭᱟ, ᱱᱩᱠᱩ ᱡᱩᱫᱤ ᱵᱟᱠᱚ ᱵᱩᱡᱷᱟᱹᱣᱟ, ᱮᱱᱠᱷᱟᱱ ᱢᱟ ᱱᱚᱣᱟ ᱚᱞ ᱪᱤᱠᱤ ᱵᱟᱜᱟᱲ ᱜᱚᱫᱚᱜᱼᱟ, ᱱᱚᱣᱟ ᱯᱟᱹᱨᱥᱤ ᱵᱟᱜᱟᱲᱚᱜᱼᱟ᱾ ᱮᱱᱠᱷᱟᱱ ᱱᱚᱰᱮ ᱪᱮᱫ ᱪᱤᱠᱟᱹ ᱠᱮᱜᱼᱟ? ᱦᱚᱲ ᱠᱚ ᱵᱩᱡᱷᱟᱹᱣ ᱠᱚ ᱞᱟᱹᱜᱤᱫ ᱱᱩᱠᱩ ᱪᱤᱛᱟᱹᱨ ᱮ ᱵᱮᱱᱟᱣ ᱠᱮᱫ ᱠᱚᱣᱟ᱾ ᱪᱤᱛᱟᱹᱨ, ᱱᱩᱠᱩ ᱪᱤᱛᱟᱹᱨ ᱫᱚᱠᱚ ᱨᱚᱲ ᱮᱫᱟ᱾ ᱦᱮᱸ, ᱩᱱᱤ ᱞᱟᱹᱭᱮᱫᱼᱟᱭ, ᱛᱮᱦᱮᱧ ᱵᱟᱝ ᱜᱟᱯᱟ ᱡᱟᱦᱟᱸᱭ ᱵᱟᱝ ᱡᱟᱦᱟᱸᱭ ᱟᱵᱚ ᱢᱟᱹᱱᱢᱤ ᱵᱤᱨᱟᱹᱫ ᱨᱮᱱ ᱦᱚᱲ ᱱᱚᱣᱟ ᱠᱚ ᱧᱮᱞ ᱛᱮᱠᱚ ᱪᱮᱫᱚᱜᱚᱜᱼᱟ᱾ ᱟᱫᱚ ᱱᱩᱠᱩ ᱪᱤᱛᱟᱹᱨ ᱪᱮᱫ ᱞᱮᱠᱟ ᱠᱚ ᱨᱚᱲ ᱮᱫᱟ, ᱦᱮᱸ? ᱞᱟᱹᱭ ᱛᱟᱵᱚᱱ ᱯᱮ, ᱚ ᱚᱞ ᱚᱞ᱾ ᱚ ᱚᱞ ᱚᱞ᱾ ᱤ ᱤᱞ ᱤᱞ᱾ ᱤ ᱤᱞ ᱤᱞ᱾ ᱩ ᱩᱞ ᱩᱞ᱾ ᱩ ᱩᱞ ᱩᱞ᱾ ᱤ ᱤᱨ ᱤᱨ᱾ ᱤ ᱤᱨ ᱤᱨ᱾ ᱩ ᱩᱨ ᱩᱨ᱾ ᱩ ᱩᱨ ᱩᱨ᱾ ᱮ ᱮᱨ ᱮᱨ᱾ ᱮ ᱮᱨ ᱮᱨ᱾ ᱱᱩᱠᱩ ᱠᱮᱪᱮᱫ ᱟᱲᱟᱝ, ᱡᱚᱛᱚ ᱨᱟᱦᱟ ᱟᱲᱟᱝᱟᱜ ᱞᱮᱠᱟ ᱛᱮᱜᱮ ᱩᱱᱠᱩ ᱠᱚ ᱞᱟᱹᱭ ᱧᱟᱢᱚᱜ ᱠᱟᱱᱟ᱾ ᱟᱨ ᱩᱱᱠᱩᱣᱟᱜ ᱫᱟᱲᱮ ᱫᱚ ᱩᱱᱟᱹᱜ ᱜᱮ ᱛᱟᱦᱮᱱ ᱠᱟᱱᱟ᱾ ᱚ ᱞᱮᱠᱷᱟ ᱛᱮᱠᱷᱟᱱ ᱚᱞ, ᱦᱮᱸ, ᱤ ᱞᱮᱠᱷᱟ ᱛᱮᱠᱷᱟᱱ ᱤᱞ, ᱦᱮᱸ, ᱤᱞ ᱨᱮ ᱪᱮᱫ ᱨᱟᱦᱟ ᱟᱲᱟᱝ ᱢᱮᱱᱟᱜᱼᱟ? ᱤ, ᱤ, ᱤᱞ, ᱤᱞ᱾ ᱟᱨ ᱩᱞ ᱨᱮ ᱪᱮᱫ ᱨᱟᱦᱟ ᱟᱲᱟᱝ ᱢᱮᱱᱟᱜᱼᱟ? ᱩ ᱢᱮᱱᱟᱜᱼᱟ, ᱩ, ᱩᱞ, ᱩᱞ᱾ ᱩᱞ ᱨᱮᱫᱚ ᱨᱟᱦᱟ ᱟᱲᱟᱝ ᱩ ᱜᱮ ᱢᱮᱱᱟᱜᱼᱟ᱾ ᱩᱞ ᱫᱚ ᱢᱤᱫᱴᱟᱝ ᱟᱹᱲᱟᱹ ᱠᱟᱱᱟ᱾ ᱦᱮᱸ, ᱚᱞ, ᱚᱞ ᱫᱚ ᱢᱤᱫᱴᱟᱝ ᱠᱮᱪᱮᱫ ᱟᱲᱟᱝ ᱦᱚᱸ ᱠᱟᱱᱟ ᱟᱨ ᱢᱤᱫᱴᱟᱝ ᱟᱹᱲᱟᱹ ᱦᱚᱸ ᱠᱟᱱᱟ᱾ ᱨᱟᱦᱟ ᱟᱲᱟᱝ ᱚ ᱡᱩᱫᱤ ᱱᱚᱰᱮᱢ ᱥᱮᱞᱮᱫᱮᱭᱟ, ᱮᱱᱠᱷᱟᱱ ᱫᱚ ᱟᱹᱲᱟᱹ ᱠᱟᱱᱟ, ᱟᱨ ᱢᱤᱫᱴᱟᱝ ᱫᱚ ᱠᱮᱪᱮᱫ ᱟᱲᱟᱝ ᱥᱩᱢᱩᱝ ᱚᱞ, ᱡᱟᱦᱟᱸ ᱚᱱᱟ ᱫᱚ ᱨᱟᱦᱟ ᱟᱲᱟᱝ ᱚᱱᱟ ᱨᱮᱫᱚ ᱵᱟᱭ ᱛᱟᱦᱮᱱᱟ᱾ ᱚᱱᱟ ᱫᱚ ᱨᱟᱦᱟ ᱟᱲᱟᱝᱟᱜ ᱜᱚᱲᱚ ᱛᱮᱜᱮ ᱚᱞ, ᱟᱨ ᱚ ᱚᱞ ᱚᱞ ᱠᱷᱟᱱ ᱫᱚ ᱢᱤᱫᱴᱟᱝ ᱟᱹᱲᱟᱹ ᱠᱟᱱᱟ᱾ ᱤᱱᱟᱹ ᱯᱚᱨᱮ ᱤᱨ᱾ ᱤᱨ᱾ ᱤ ᱤᱨ ᱤᱨ᱾ ᱤ ᱤᱨ ᱤᱨ᱾ ᱤ ᱞᱮᱠᱟ ᱛᱮᱠᱷᱟᱱ ᱫᱚ ᱤᱨ᱾ ᱩ ᱞᱮᱠᱟ ᱛᱮᱠᱷᱟᱱ ᱩᱨ᱾ ᱩᱨ᱾ ᱮᱱᱠᱷᱟᱱ ᱩ ᱩᱨ ᱩᱨ᱾ ᱩ ᱩᱨ ᱩᱨ᱾ ᱩᱨ ᱨᱮ ᱪᱮᱫ ᱨᱟᱦᱟ ᱟᱲᱟᱝ ᱢᱮᱱᱟᱜᱼᱟ? ᱩ ᱢᱮᱱᱟᱜᱼᱟ᱾ ᱮ ᱮᱨ ᱮᱨ᱾ ᱮ ᱮᱨ ᱮᱨ᱾ ᱮᱨ ᱨᱮ ᱪᱮᱫ ᱨᱟᱦᱟ ᱟᱲᱟᱝ ᱢᱮᱱᱟᱜᱼᱟ? ᱮ᱾ ᱮ ᱢᱮᱱᱟᱜᱼᱟ᱾ ᱮ ᱮᱱ, ᱮᱱ᱾ ᱮ ᱮᱱ, ᱮᱱ᱾ ᱮᱱ ᱨᱮ ᱪᱮᱫ ᱨᱟᱦᱟ ᱟᱲᱟᱝ ᱢᱮᱱᱟᱜᱼᱟ? ᱮ ᱢᱮᱱᱟᱜᱼᱟ᱾ ᱤᱝᱞᱤᱥ ᱛᱮ ᱮᱱ ᱠᱚ ᱞᱟᱹᱭᱟ ᱥᱮ? ᱮ ᱮᱱ, ᱮᱱ᱾ ᱮᱱ ᱢᱚᱛᱞᱚᱵ, ᱮᱱ ᱢᱤᱱᱥ ᱮᱠ᱾ ᱮᱱᱠᱷᱟᱱ ᱮᱱ ᱨᱮᱫᱚ ᱪᱮᱫ ᱨᱟᱦᱟ ᱟᱲᱟᱝ ᱢᱮᱱᱟᱜᱼᱟ? ᱮ ᱢᱮᱱᱟᱜᱼᱟ᱾ ᱮ ᱮᱱ, ᱮᱱ᱾ ᱮᱱ ᱫᱚ ᱟᱵᱚ ᱪᱮᱫ ᱵᱚ ᱞᱟᱹᱭᱟ? ᱦᱩᱲᱩ ᱠᱚᱵᱚᱱ ᱮᱱᱟ᱾ ᱮ ᱮᱢ, ᱮᱢ᱾ ᱮ ᱮᱢ, ᱮᱢ᱾ ᱤᱝᱞᱤᱥ ᱛᱮ ᱮᱢ ᱠᱚ ᱞᱟᱹᱭᱟ ᱥᱮ? ᱮᱢ ᱨᱮ ᱪᱮᱫ ᱨᱟᱦᱟ ᱟᱲᱟᱝ ᱢᱮᱱᱟᱜᱼᱟ? ᱮ ᱢᱮᱱᱟᱜᱼᱟ᱾ ᱮ ᱮᱢ, ᱮᱢ᱾ ᱮ ᱮᱢ, ᱮᱢ᱾ ᱟᱵᱚ ᱮᱢ ᱫᱚ ᱪᱮᱫ ᱵᱚ ᱞᱟᱹᱭᱟ? ᱮᱢ ᱢᱟᱱᱮ ᱡᱟᱦᱟᱸᱭ ᱠᱚ ᱡᱟᱦᱟᱱᱟᱜ ᱵᱚᱱ ᱮᱢᱟ ᱠᱚᱣᱟ᱾ ᱮᱢᱟᱭ ᱢᱮ᱾ ᱮᱢ ᱠᱮᱜ ᱟᱢ᱾ ᱮᱢ ᱠᱮᱜ ᱟᱢ ᱥᱮ ᱵᱟᱢ ᱮᱢ ᱟᱠᱟᱜᱼᱟ? ᱚᱱᱠᱟ ᱵᱚ ᱨᱚᱲᱟ, ᱦᱮᱸ? ᱮᱱᱠᱷᱟᱱ ᱱᱚᱣᱟ ᱦᱚᱸ ᱱᱚᱰᱮ ᱵᱩᱡᱷᱟᱹᱣ ᱨᱮᱭᱟᱜ ᱟᱹᱰᱤ ᱢᱟᱨᱟᱝ, ᱱᱚᱣᱟ ᱜᱮ ᱢᱟᱨᱟᱝ ᱢᱟᱨᱟᱝ ᱜᱚᱢᱠᱮ ᱠᱚ ᱵᱟᱠᱚ ᱵᱩᱡᱷᱟᱹᱣ ᱫᱟᱲᱮᱭᱟᱜ ᱠᱟᱱᱟ᱾ ᱟᱨ ᱩᱱᱠᱩ ᱫᱚ ᱪᱮᱫᱟᱜ ᱵᱟᱠᱚ ᱵᱩᱡᱷᱟᱹᱣᱮᱫᱼᱟ? ᱱᱚᱣᱟ ᱫᱚ ᱚᱞ ᱯᱟᱲᱦᱟᱣ, ᱯᱟᱲᱦᱟᱣ ᱜᱮ ᱵᱟᱠᱚ ᱯᱟᱲᱦᱟᱣᱮᱫᱼᱟ᱾ ᱛᱤᱱ ᱵᱷᱳᱨ ᱵᱟᱢ ᱚᱞᱟ, ᱛᱤᱱ ᱵᱷᱳᱨ ᱵᱟᱢ ᱯᱟᱲᱦᱟᱣᱟ, ᱩᱱ ᱵᱷᱳᱨ ᱫᱚ ᱴᱷᱤᱠᱟᱹ ᱜᱮ ᱵᱟᱢ ᱴᱷᱤᱠᱟᱹ ᱫᱟᱲᱮᱭᱟᱜᱼᱟ, ᱪᱮᱫ ᱜᱮ ᱵᱟᱢ ᱪᱮᱫ ᱫᱟᱲᱮᱭᱟᱜᱼᱟ᱾ ᱱᱚᱰᱮ ᱤᱱᱟᱹ ᱯᱚᱨᱮ ᱱᱚᱜᱼᱚᱭ ᱡᱚᱛᱚ ᱨᱟᱦᱟ ᱟᱲᱟᱝ ᱚ ᱞᱮᱠᱟᱛᱮ ᱡᱚᱛᱚ ᱠᱚ ᱟᱹᱭᱩᱨ ᱟᱠᱟᱱᱟ, ᱟ ᱞᱮᱠᱟᱛᱮ ᱠᱚ ᱟᱹᱭᱩᱨ ᱟᱠᱟᱱᱟ ᱠᱚ, ᱜᱟᱵᱟᱱ ᱟᱠᱟᱱᱟ ᱠᱚ᱾ ᱢᱟᱥᱮ ᱚ ᱛᱮ ᱟᱹᱭᱩᱨ ᱛᱮ ᱯᱟᱲᱦᱟᱣ ᱛᱟᱵᱚᱱ ᱯᱮᱥᱮ᱾ ᱚ, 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 ᱚᱝ, ᱚᱝ, ᱚ, ᱚᱨ, ᱚᱨ, ᱚ, ᱚᱠ, ᱚᱠ, ᱚ, ᱚᱡ, ᱚᱡ, ᱚ, ᱚᱢ, ᱚᱢ, ᱚ, ᱚᱣ, ᱚᱣ, ᱚ, ᱚᱥ, ᱚᱥ, ᱚ, ᱚᱦ, ᱚᱦ, ᱚ, ᱚᱧ, ᱚᱧ, ᱚ, ᱚᱨ, ᱚᱨ, ᱚ, ᱚᱡ, ᱚᱡ, ᱚ, ᱚᱫ, ᱚᱫ, ᱚ, ᱚᱨ, ᱚᱨ, ᱚ, ᱚᱭ, ᱚᱭ, ᱚ, ᱚᱯ, ᱚᱯ, ᱚ, ᱚᱰ, ᱚᱰ, ᱚ, ᱚᱱ, ᱚᱱ, ᱚ, ᱚᱲ, ᱚᱲ, ᱚ, ᱚᱴ, ᱚᱴ, ᱚ, ᱚᱵ, ᱚᱵ, ᱚ, ᱚᱣ, ᱚᱣ, ᱚ, ᱚᱦ, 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 ᱚᱡ, ᱚᱦᱚᱡ, ᱚᱠ, ᱚᱭ, ᱚᱠᱚᱭ, ᱚᱰ, ᱚᱠ, ᱚᱰᱚᱠ, ᱚᱢ, ᱚᱱ, ᱚᱢᱚᱱ, ᱚᱨ, ᱚᱝ, ᱚᱨᱚᱝ, ᱚᱢᱚᱱ, ᱢᱚᱱ, ᱢᱚ, ᱚᱨᱚᱝ, ᱨᱚᱝ, ᱨᱚ, ᱚᱛ, ᱚᱛᱚ, ᱚᱜ, ᱚᱜᱚ, ᱚᱝ, ᱚᱨᱚ, ᱚᱠ, ᱚᱠᱚ, ᱚᱡ, ᱚᱡᱚ, ᱚᱢ, ᱚᱢᱚ, ᱚᱣ, ᱚᱣᱚ, ᱚᱥ, ᱚᱥᱚ, ᱚᱦ, ᱚᱦᱚ, ᱚᱧ, ᱚᱧᱚ, ᱚᱨ, ᱚᱨᱚ, ᱚᱡ, ᱚᱡᱚ, ᱚᱫ, ᱚᱫᱚ, ᱚᱲ, ᱚᱲᱚ, ᱚᱭ, ᱚᱭᱚ, ᱚᱯ, ᱚᱯᱚ, ᱚᱰ, ᱚᱰᱚ, ᱚᱱ, ᱚᱱᱚ, ᱚᱲ, ᱚᱲᱚ, ᱚᱴ, ᱚᱴᱚ, ᱚᱵ, ᱚᱵᱚ, ᱚᱢ, ᱚᱢᱚ, ᱚᱦ, ᱚᱦᱚ, ᱚᱥ, ᱚᱥ, ᱚ, ᱥᱚ, ᱥᱚ, ᱚᱡ, ᱚᱡ, ᱚ, ᱡᱚ, ᱡᱚ, ᱚᱡ, ᱚ, ᱚᱱ, ᱚ, ᱚᱡᱚᱱᱟ, ᱚᱦ, ᱚ, ᱚᱲ, ᱦᱚᱲ, ᱚᱦ, ᱚ, ᱚᱲ, ᱚᱢ, ᱚ, ᱦᱚᱲᱢᱚ, ᱚᱜ, ᱚ, ᱚᱲ, ᱚ, ᱜᱚᱲᱚ, ᱚᱜ, ᱚ, ᱚᱲ, ᱚ, ᱱᱚᱝᱠᱟ ᱵᱚᱱ ᱯᱟᱲᱦᱟᱜ ᱠᱟᱱᱛᱮ ᱠᱤᱪᱷᱩᱜᱟᱱ ᱪᱟᱹᱠᱨᱤ ᱡᱤᱵᱤ ᱦᱚᱲ, ᱩᱱᱠᱩ ᱠᱚ ᱞᱟᱹᱭᱮᱜᱼᱟ, ᱟᱵᱚ ᱫᱚ ᱜᱮᱭᱟᱱᱤ ᱯᱟᱯᱤ ᱠᱟᱱᱟ ᱵᱚᱱ᱾ ᱪᱮᱫ ᱠᱚ ᱢᱮᱛᱟ ᱵᱚᱱ ᱠᱟᱱᱟ? ᱞᱟᱹᱭ, ᱟᱯᱮ ᱫᱚᱯᱮ ᱜᱮᱭᱟᱱᱤ ᱯᱟᱯᱤ ᱠᱟᱱᱟ᱾ ᱤᱧ ᱠᱚ ᱢᱤᱛᱟᱹᱧ ᱠᱟᱱᱟ᱾ ᱡᱟᱦᱟᱸᱭ ᱱᱚᱣᱟ ᱚᱞ ᱯᱟᱲᱦᱟᱣ ᱜᱮ ᱵᱟᱭ ᱚᱞ ᱯᱟᱲᱦᱟᱣ ᱠᱟᱱᱟ, ᱱᱚᱣᱟ ᱤᱫᱤ ᱠᱟᱛᱮ ᱠᱳᱱᱳ ᱵᱟᱰᱟᱭ ᱜᱮ ᱵᱟᱹᱪᱩᱜ ᱛᱟᱭᱟ, ᱚᱱᱠᱟᱱ ᱦᱚᱲ ᱦᱚᱸᱠᱚ ᱢᱮᱢᱮᱱ ᱠᱟᱱᱟ᱾ ᱪᱮᱫ ᱠᱚ ᱞᱟᱹᱭᱮᱜᱼᱟ? ᱟᱯᱮᱭᱟᱜ, ᱟᱵᱚᱣᱟᱜ ᱥᱠᱩᱞ ᱠᱚ ᱵᱚᱱᱫᱚᱭᱟ, ᱟᱵᱚᱣᱟᱜ ᱥᱠᱩᱞ ᱠᱚ ᱵᱚᱱᱫᱚᱭᱟ᱾ ᱚᱠᱚᱭ ᱠᱚ ᱞᱟᱹᱭᱟ ᱟᱢ ᱨᱳᱜᱟ, ᱚᱠᱚᱭ ᱠᱚ ᱞᱟᱹᱭᱟ ᱟᱢ ᱜᱩᱨᱩ ᱜᱚᱢᱠᱮᱢ ᱞᱮᱵᱮᱫ ᱞᱟᱸᱰᱷᱚ ᱟᱠᱟᱫᱮᱭᱟ᱾ ᱜᱩᱨᱩ ᱜᱚᱢᱠᱮ ᱢᱟ ᱟᱵᱚ ᱢᱟ ᱛᱷᱩᱢ ᱮᱢ ᱟᱠᱟᱫ ᱵᱚᱱᱟ᱾ ᱜᱩᱨᱩ ᱜᱚᱢᱠᱮ ᱞᱟᱹᱭᱟ, ᱤᱧ ᱠᱷᱚᱱ ᱫᱚ ᱟᱨ ᱵᱟᱨ ᱠᱟᱹᱴᱩᱵ ᱵᱮᱥᱤ ᱦᱟᱨᱟ ᱠᱚᱜ ᱯᱮ᱾ ᱟᱫᱚ ᱟᱵᱚ ᱵᱚᱱ ᱢᱮᱛᱟ ᱠᱚ ᱠᱟᱱᱟ, ᱟᱞᱮ ᱵᱟᱞᱮ ᱜᱟᱱᱮᱫ ᱠᱷᱟᱱ ᱪᱮᱫ ᱞᱮᱠᱟ ᱵᱚᱱ ᱚᱞ ᱯᱟᱲᱦᱟᱣᱟ, ᱪᱮᱫ ᱞᱮᱠᱟ ᱵᱚᱱ ᱯᱟᱲᱦᱟᱣᱟ? ᱟᱫᱚ ᱚᱱᱛᱮ ᱠᱷᱟᱱ ᱫᱚ ᱚᱠᱚᱭ ᱦᱚᱸ ᱵᱟᱠᱚ ᱞᱟᱹᱭᱮᱜᱼᱟ᱾ ᱟᱵᱚ ᱠᱚ ᱛᱟᱞᱟᱨᱮ ᱱᱤᱛ ᱦᱚᱸ ᱚᱱᱠᱟᱱ ᱦᱚᱲ ᱢᱮᱱᱟᱜ ᱠᱚᱣᱟ, ᱯᱟᱲᱦᱟᱣ ᱦᱚᱸ ᱵᱟᱭ ᱯᱟᱲᱦᱟᱜᱼᱟ, ᱢᱮᱛᱟᱭ ᱨᱮᱦᱚᱸ ᱵᱟᱭ ᱯᱟᱲᱦᱟᱣᱟ, ᱵᱟᱭ ᱚᱞᱟ, ᱟᱨ ᱱᱚᱰᱮ ᱫᱚ ᱞᱟᱹᱭᱟ ᱵᱟᱭ ᱜᱟᱱᱚᱜ ᱠᱟᱱᱟ᱾ ᱵᱟᱭ ᱜᱟᱱᱚᱜ ᱠᱟᱱ ᱠᱷᱟᱱ ᱪᱮᱫ ᱞᱮᱠᱟᱱᱟᱜ ᱯᱟᱲᱦᱟᱣ ᱠᱚᱣᱟ, ᱚᱱᱟ ᱦᱚᱸ ᱟᱨ ᱵᱟᱭ ᱞᱟᱹᱞᱟᱹᱭ ᱠᱟᱱᱟ᱾ ᱮᱱᱠᱷᱟᱱ ᱟᱹᱰᱤ ᱩᱭᱦᱟᱹᱨ ᱨᱮᱭᱟᱜ ᱠᱟᱛᱷᱟ ᱠᱟᱱᱟ᱾ ᱟᱨ ᱱᱚᱝᱠᱟᱱ ᱦᱚᱲ ᱡᱟᱦᱟᱸᱭ ᱠᱚ ᱪᱟᱹᱠᱨᱤ ᱠᱟᱱᱟ, ᱪᱟᱹᱠᱨᱤ ᱪᱮᱫ ᱞᱮᱠᱟ ᱚᱞ ᱯᱟᱲᱦᱟᱣ ᱠᱟᱛᱮ ᱡᱮ ᱪᱟᱹᱠᱨᱤ ᱠᱚ ᱧᱟᱢ ᱟᱠᱟᱫᱼᱟ, ᱟᱹᱰᱤ ᱩᱭᱦᱟᱹᱨ ᱨᱮᱭᱟᱜ ᱠᱟᱛᱷᱟ ᱠᱟᱱᱟ᱾ ᱜᱮᱭᱟᱱ ᱫᱚ ᱚᱱᱟ ᱠᱟᱱᱟ ᱡᱟᱦᱟᱸ ᱨᱮ ᱛᱟᱨᱠᱤᱠ ᱛᱟᱦᱮᱱᱟ, ᱛᱟᱨᱠᱤᱠ ᱛᱟᱦᱮᱱᱟ᱾ ᱟᱵᱚ ᱱᱚᱰᱮ ᱵᱚᱱ ᱯᱟᱲᱦᱟᱣ ᱠᱮᱜᱼᱟ ᱡᱮ ᱚᱛ ᱨᱮ, ᱚᱛ ᱨᱮᱫᱚ ᱪᱮᱫ ᱨᱟᱦᱟ ᱟᱲᱟᱝ ᱢᱮᱱᱟᱜᱼᱟ? ᱚ ᱢᱮᱱᱟᱜᱼᱟ᱾ ᱦᱮᱸ, ᱚᱨ ᱨᱮ ᱪᱮᱫ ᱨᱟᱦᱟ ᱟᱲᱟᱝ ᱢᱮᱱᱟᱜᱼᱟ? ᱚᱨ ᱨᱮ ᱨᱟᱦᱟ ᱟᱲᱟᱝ ᱚ ᱢᱮᱱᱟᱜᱼᱟ᱾ ᱮᱱᱠᱷᱟᱱ ᱚᱱᱟ ᱫᱚ ᱚ ᱤᱨ ᱵᱚ ᱞᱟᱹᱭᱟ᱾ ᱨᱟᱦᱟ ᱟᱲᱟᱝ, ᱡᱚᱛᱚ ᱨᱟᱦᱟ ᱟᱲᱟᱝ ᱨᱮᱭᱟᱜ ᱢᱤᱢᱤᱫᱴᱟᱝ ᱫᱟᱲᱮ ᱢᱮᱱᱟᱜᱼᱟ, ᱩᱱᱠᱩᱣᱟᱜ ᱟᱠᱚ ᱥᱩᱢᱩᱝ ᱫᱟᱲᱮ ᱢᱮᱱᱟᱜᱼᱟ᱾ ᱚ ᱤᱨ, ᱚ ᱤᱨ ᱡᱩᱫᱤᱢ ᱞᱟᱹᱭ ᱠᱮᱫ ᱠᱷᱟᱱ ᱤ ᱦᱚᱸ ᱚᱰᱚᱠ ᱮᱱᱟ, ᱢᱮᱱᱠᱷᱟᱱ ᱫᱚ ᱚᱨ ᱨᱮᱫᱚ ᱨᱟᱦᱟ ᱟᱲᱟᱝ ᱤ ᱜᱮ ᱵᱟᱹᱪᱩᱜ ᱟᱱᱟ᱾ ᱮᱱᱠᱷᱟᱱ ᱚᱱᱟ ᱫᱚ ᱚ ᱞᱮᱠᱟ ᱛᱮᱜᱮ ᱚ, ᱚᱨ, ᱚᱨ᱾ ᱚ ᱤᱨ, ᱚᱨ᱾ ᱟᱹᱰᱤ ᱩᱭᱦᱟᱹᱨ ᱨᱮᱭᱟᱜ ᱠᱟᱛᱷᱟ ᱠᱟᱱᱟ᱾ ᱵᱤᱱᱟᱹ ᱚᱞ ᱯᱟᱲᱦᱟᱣ ᱛᱮ ᱜᱮᱭᱟᱱ ᱟᱨᱡᱟᱣ ᱫᱚ ᱟᱞᱚᱵᱚᱱ ᱨᱤᱠᱟᱹᱭ ᱢᱟ᱾ ᱛᱤᱱ ᱵᱷᱳᱨ ᱵᱟᱵᱚᱱ ᱚᱞ ᱯᱟᱲᱦᱟᱜᱼᱟ, ᱩᱱ ᱵᱷᱳᱨ ᱱᱚᱣᱟ ᱨᱮᱭᱟᱜ ᱪᱮᱫ ᱦᱚᱸ ᱵᱟᱵᱚᱱ ᱵᱩᱡᱷᱟᱹᱣ ᱫᱟᱲᱮᱭᱟᱜᱼᱟ᱾ ᱚᱱᱟ ᱤᱫᱤ ᱠᱟᱛᱮ ᱟᱝᱠᱷᱟ ᱟᱞᱚᱵᱚᱱ ᱠᱚᱢᱮᱱᱴ ᱢᱟ᱾ ᱱᱚᱣᱟ ᱠᱚᱢᱮᱱᱴ ᱢᱟᱱᱮ ᱪᱮᱫ ᱞᱮᱠᱟ? ᱟᱢ ᱛᱮᱦᱮᱧ ᱡᱩᱫᱤ ᱱᱚᱣᱟ ᱟᱞᱮ ᱜᱮᱭᱟᱱᱤ ᱯᱟᱯᱤ ᱢᱮᱛᱟᱞᱮ ᱠᱟᱱᱟ, ᱱᱚᱣᱟ ᱜᱮ ᱡᱚᱛᱚ ᱦᱚᱲ ᱠᱚ ᱪᱮᱫᱚᱜᱼᱟ, ᱩᱱ ᱥᱚᱢᱚᱭ ᱟᱢ ᱪᱮᱫ ᱞᱮᱠᱟᱢ ᱵᱩᱡᱷᱟᱹᱣᱟ? ᱟᱢ ᱜᱮᱛᱚ ᱱᱚᱣᱟ ᱚᱞᱪᱤᱠᱤ ᱨᱮ ᱡᱟᱸᱜᱮ ᱫᱟᱨᱟᱢ ᱢᱟ᱾ ᱟᱞᱮ ᱡᱩᱫᱤ ᱞᱮ ᱡᱟᱸᱜᱮ ᱫᱟᱨᱟᱢᱚᱜ ᱠᱟᱱ ᱠᱷᱟᱱ, ᱫᱮᱞᱟ ᱦᱤᱡᱩᱜ ᱢᱟᱵᱚᱱ, ᱱᱚᱰᱮ ᱵᱚᱱ ᱯᱟᱲᱦᱟᱣ ᱠᱚᱢᱟ ᱜᱤᱫᱽᱨᱟᱹ᱾ ᱟᱹᱰᱤ ᱩᱭᱦᱟᱹᱨ ᱨᱮᱭᱟᱜ ᱠᱟᱛᱷᱟ ᱠᱟᱱᱟ᱾ ᱟᱵᱚ ᱠᱚ ᱛᱟᱞᱟ ᱨᱮᱜᱮ ᱱᱚᱝᱠᱟᱱ ᱦᱚᱲ ᱢᱮᱱᱟᱜ ᱠᱚᱣᱟ, ᱵᱟᱝ ᱵᱟᱲᱟᱭ ᱛᱮ ᱦᱟᱱᱟ ᱱᱟᱣᱟ ᱠᱚ ᱠᱚᱢᱮᱱᱴᱟ, ᱵᱟᱝ ᱚᱞ ᱯᱟᱲᱦᱟᱣ ᱠᱟᱛᱮ ᱜᱮᱭᱟᱱ ᱟᱨᱡᱟᱣ ᱠᱚ ᱨᱤᱠᱟᱹᱭᱮᱫᱟ᱾ ᱴᱷᱤᱠ ᱜᱮᱭᱟ, ᱱᱚᱣᱟ ᱠᱚᱵᱚᱱ ᱪᱮᱫᱚᱜ ᱢᱟ, ᱮᱛᱚᱦᱚᱵ ᱵᱚᱱ ᱪᱮᱫᱚᱜ ᱢᱟ, ᱮᱛᱚᱦᱚᱵ ᱠᱷᱚᱱ ᱱᱚᱰᱮ ᱡᱟᱦᱟᱸ ᱞᱮᱠᱟ ᱚᱞ ᱟᱠᱟᱱᱟ ᱚᱱᱠᱟ ᱜᱮᱵᱚᱱ ᱯᱟᱲᱦᱟᱣ ᱤᱫᱤ ᱞᱮᱠᱷᱟᱱ ᱡᱚᱛᱚ ᱦᱚᱲ ᱵᱚᱱ ᱴᱷᱤᱠᱟᱹ ᱫᱟᱲᱮᱭᱟᱜᱼᱟ᱾ ᱚᱞ ᱥᱩᱢᱩᱝ ᱫᱚ ᱵᱟᱝ, ᱚᱞ ᱟᱨ ᱯᱟᱲᱦᱟᱣ ᱦᱚᱸ ᱫᱚᱨᱠᱟᱨ, ᱱᱚᱣᱟ ᱠᱚ ᱦᱮᱣᱟ ᱠᱚ ᱦᱩᱭᱩᱜᱼᱟ᱾ ᱢᱟ ᱛᱟᱦᱞᱮ ᱥᱟᱱᱟᱢ ᱠᱚᱜᱮ ᱡᱚᱦᱟᱨ᱾